ᱜᱨᱟᱢ ᱥᱚᱵᱷᱟ ᱮᱠᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱜᱨᱟᱢ ᱥᱚᱵᱷᱟ ᱮᱠᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱟ ᱞᱳᱠ ᱥᱚᱵᱷᱟ ᱱᱟ ᱵᱤᱫᱷᱟᱱ ᱥᱚᱵᱷᱟ᱾ ᱡᱚᱛᱚ ᱠᱷᱚᱱ ᱢᱟᱨᱟᱝ ᱜᱨᱟᱢ ᱥᱚᱵᱷᱟ᱾ ᱱᱟ ᱞᱳᱠ ᱥᱚᱵᱷᱟ ᱱᱟ ᱵᱤᱫᱷᱟᱱ ᱥᱚᱵᱷᱟ᱾ ᱡᱚᱛᱚ ᱠᱷᱚᱱ ᱢᱟᱨᱟᱝ ᱜᱨᱟᱢ ᱥᱚᱵᱷᱟ᱾ ᱱᱟ ᱞᱳᱠ ᱥᱚᱵᱷᱟ ᱱᱟ ᱵᱤᱫᱷᱟᱱ ᱥᱚᱵᱷᱟ᱾ ᱡᱚᱛᱚ ᱠᱷᱚᱱ ᱢᱟᱨᱟᱝ ᱜᱨᱟᱢ ᱥᱚᱵᱷᱟ᱾ ᱱᱟ ᱞᱳᱠ ᱥᱚᱵᱷᱟ ᱱᱟ ᱵᱤᱫᱷᱟᱱ ᱥᱚᱵᱷᱟ᱾ ᱡᱚᱛᱚ ᱠᱷᱚᱱ ᱢᱟᱨᱟᱝ ᱜᱨᱟᱢ ᱥᱚᱵᱷᱟ᱾ ᱜᱨᱟᱢ ᱥᱚᱵᱷᱟ ᱯᱩᱠᱷᱩᱨᱤᱭᱟᱹ ᱡᱤᱛᱠᱟᱹᱨ᱾ ᱡᱤᱛᱠᱟᱹᱨ, ᱡᱤᱛᱠᱟᱹᱨ᱾ ᱜᱨᱟᱢ ᱥᱚᱵᱷᱟ ᱯᱩᱠᱷᱩᱨᱤᱭᱟᱹ ᱡᱤᱛᱠᱟᱹᱨ᱾ ᱡᱤᱛᱠᱟᱹᱨ, ᱡᱤᱛᱠᱟᱹᱨ᱾ ᱜᱨᱟᱢ ᱥᱚᱵᱷᱟ ᱯᱩᱠᱷᱩᱨᱤᱭᱟᱹ ᱡᱤᱛᱠᱟᱹᱨ᱾ ᱡᱤᱛᱠᱟᱹᱨ, ᱡᱤᱛᱠᱟᱹᱨ᱾ ᱜᱨᱟᱢ ᱥᱚᱵᱷᱟ ᱥᱚᱨᱠᱟᱨ ᱡᱤᱛᱠᱟᱹᱨ᱾ ᱡᱤᱛᱠᱟᱹᱨ, ᱡᱤᱛᱠᱟᱹᱨ᱾ ᱜᱨᱟᱢ ᱥᱚᱵᱷᱟ ᱥᱚᱨᱠᱟᱨ ᱡᱤᱛᱠᱟᱹᱨ᱾ ᱡᱤᱛᱠᱟᱹᱨ, ᱡᱤᱛᱠᱟᱹᱨ᱾ ᱩᱲᱤᱥᱥᱟ ᱥᱚᱨᱠᱟᱨ ᱦᱚᱲ ᱠᱚᱣᱟᱜ ᱚᱲᱟᱜ ᱫᱩᱣᱟᱹᱨ ᱟᱞᱚᱢ ᱨᱟᱹᱯᱩᱫᱟ᱾ ᱠᱟᱹᱞᱩ ᱠᱤᱥᱠᱩ, ᱟᱹᱛᱩ ᱰᱟᱦᱟᱨᱰᱤ ᱰᱟᱸᱰᱵᱳᱥ᱾ ᱟᱨ ᱛᱮᱦᱮᱧ ᱱᱚᱰᱮ ᱪᱟᱞᱟᱣᱮᱱ 13 ᱛᱟᱹᱨᱤᱠᱷ ᱯᱨᱚᱛᱷᱚᱢ ᱱᱳᱴᱤᱥ ᱮ ᱮᱢᱟᱫ ᱞᱮ ᱛᱟᱦᱮᱸᱫ ᱨᱟᱭᱨᱚᱝᱯᱩᱨ ᱛᱚᱦᱥᱤᱞᱫᱟᱨ᱾ ᱥᱮᱠᱮᱱᱰ ᱱᱳᱴᱤᱥ 20 ᱛᱟᱹᱨᱤᱠᱷ ᱠᱚᱛᱮ ᱮᱢᱟᱫ ᱞᱮᱭᱟᱭ᱾ ᱟᱨ ᱥᱮᱠᱮᱱᱰ ᱱᱳᱴᱤᱥ ᱨᱮᱫᱚ ᱫᱚᱥᱟᱨ ᱦᱤᱞᱳᱜ ᱠᱷᱟᱱ ᱜᱮ ᱵᱩᱞᱰᱳᱡᱟᱨ ᱟᱹᱜᱩ ᱠᱟᱛᱮ ᱚᱲᱟᱜ ᱫᱩᱣᱟᱹᱨᱮ ᱨᱟᱹᱯᱩᱫ ᱠᱮᱜᱼᱟ᱾ ᱢᱮᱱᱠᱷᱟᱱ ᱱᱚᱣᱟ ᱟᱹᱫᱤᱵᱟᱹᱥᱤ ᱮᱞᱟᱠᱟ ᱨᱮᱫᱚ ᱡᱟᱦᱟᱸ ᱯᱷᱤᱯᱛᱷ ᱥᱤᱰᱩᱞ ᱚᱧᱪᱚᱞ ᱨᱮ ᱱᱚᱰᱮ ᱫᱚ ᱜᱨᱟᱢ ᱥᱚᱵᱷᱟ ᱵᱮᱛᱤᱛᱚ ᱛᱚᱦᱥᱤᱞᱫᱟᱨᱟᱜ ᱟᱹᱭᱤᱱ ᱠᱟᱹᱱᱩᱱ ᱫᱚ ᱵᱟᱝ ᱪᱟᱞᱟᱜᱼᱟ᱾ ᱡᱩᱫᱤ ᱪᱟᱞᱟᱜᱼᱟ, ᱮᱱᱠᱷᱟᱱ ᱱᱚᱰᱮ ᱡᱟᱦᱟᱸ ᱜᱨᱟᱢ ᱥᱚᱵᱷᱟ ᱚᱫᱷᱤᱠᱟᱨᱮ ᱮᱢ ᱟᱠᱟᱫᱼᱟ, ᱱᱚᱣᱟ ᱟᱹᱛᱩ ᱨᱮᱭᱟᱜ ᱡᱟᱦᱟᱸ ᱜᱨᱟᱢ ᱥᱚᱵᱷᱟ ᱢᱮᱱᱟᱜᱼᱟ, ᱜᱨᱟᱢ ᱥᱚᱵᱷᱟ ᱨᱮ ᱯᱟᱨᱚᱢᱯᱚᱨᱤᱠ ᱜᱨᱟᱢ ᱥᱚᱵᱷᱟ ᱦᱚᱸ ᱵᱟᱝ ᱦᱩᱭ ᱟᱠᱟᱱᱟ᱾ ᱟᱨ ᱢᱚᱱ ᱢᱚᱨᱡᱤ ᱟᱠᱚ ᱱᱚᱰᱮ ᱠᱚ ᱯᱨᱚᱡᱮᱠᱴ ᱠᱚ ᱟᱹᱜᱩᱭᱮᱫᱼᱟ᱾ ᱟᱨ ᱱᱚᱣᱟ ᱱᱟᱦᱟᱜ ᱡᱮᱦᱮᱛᱩ ᱱᱚᱣᱟ ᱰᱚᱵᱚᱞ ᱤᱧᱡᱤᱱ ᱥᱚᱨᱠᱟᱨ ᱠᱟᱱᱟ ᱩᱲᱤᱥᱥᱟ ᱨᱮ, ᱩᱲᱤᱭᱟ ᱚᱥᱢᱤᱛᱟ ᱦᱮᱡ ᱤᱫᱤ ᱠᱟᱛᱮ ᱱᱚᱰᱮ ᱥᱚᱨᱠᱟᱨ ᱨᱮ ᱫᱩᱲᱩᱵ ᱟᱠᱟᱱᱟᱭ᱾ ᱠᱤᱱᱛᱩ ᱱᱚᱰᱮ ᱩᱲᱤᱭᱟ ᱚᱥᱢᱤᱛᱟ ᱫᱚ ᱪᱮᱫ, ᱱᱚᱰᱮ ᱟᱹᱫᱤᱵᱟᱹᱥᱤᱭᱟᱜ ᱚᱥᱢᱤᱛᱟ ᱢᱚᱭᱩᱨᱵᱷᱚᱸᱡᱽ ᱨᱮ ᱠᱷᱟᱛᱨᱟ ᱜᱮ ᱧᱮᱞᱚᱜ ᱠᱟᱱᱟ᱾ ᱛᱮᱦᱮᱧ ᱵᱷᱚᱸᱡᱽ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱛᱟᱦᱮᱸ ᱠᱟᱱᱟ, ᱩᱱᱠᱩ ᱰᱮᱢ ᱧᱩᱛᱩᱢ ᱛᱮ, ᱢᱟᱭᱤᱱᱥ ᱧᱩᱛᱩᱢ ᱛᱮ, ᱟᱨ ᱱᱚᱝᱠᱟ ᱠᱟᱹᱨᱠᱷᱟᱱᱟ ᱧᱩᱛᱩᱢ ᱛᱮ ᱱᱚᱰᱮ ᱠᱷᱚᱱ ᱠᱚ ᱵᱤᱥᱛᱷᱟᱯᱤᱛ ᱟᱠᱟᱫ ᱠᱚᱣᱟ᱾ ᱥᱮᱫᱟᱭ ᱠᱷᱚᱱ ᱜᱮ ᱟᱵᱚ ᱫᱚ ᱜᱚᱴᱟ ᱠᱷᱚᱱ ᱠᱚ ᱵᱤᱥᱛᱷᱟᱯᱤᱛ ᱟᱹᱜᱩ ᱟᱠᱟᱫ ᱵᱚᱱᱟ᱾ ᱟᱫᱚ ᱱᱩᱠᱩ ᱫᱚ ᱱᱚᱰᱮᱱ ᱱᱚᱣᱟ ᱫᱤᱥᱚᱢ ᱨᱮᱱ ᱠᱚ ᱵᱟᱝ ᱠᱟᱱᱟ, ᱱᱩᱠᱩ ᱤᱢᱤᱜᱨᱮᱥᱚᱱ ᱠᱟᱛᱮ ᱠᱚ ᱦᱮᱡ ᱟᱠᱟᱱᱟ᱾ ᱡᱟᱦᱟᱸ ᱯᱤ ᱨᱟᱢᱟᱨᱮᱰᱰᱤ ᱡᱟᱡᱽᱢᱮᱱᱴ ᱨᱮ ᱢᱮᱱᱟᱜᱼᱟ, 1988 ᱨᱮ ᱡᱟᱡᱽᱢᱮᱱᱴ ᱨᱮ ᱢᱮᱱ ᱟᱠᱟᱫᱼᱟᱭ ᱡᱮ ᱱᱩᱠᱩ ᱫᱚ ᱡᱚᱛᱚ ᱵᱟᱦᱨᱤ ᱦᱚᱲ ᱠᱟᱱᱟ ᱠᱚ ᱟᱨ ᱟᱹᱫᱤᱵᱟᱹᱥᱤ ᱜᱮ ᱱᱚᱣᱟ ᱵᱷᱟᱨᱚᱛ ᱨᱮᱱ ᱫᱚ ᱢᱩᱬ ᱟᱹᱫᱤᱵᱟᱹᱥᱤ ᱠᱟᱱᱟ ᱠᱚ ᱟᱨ ᱱᱩᱠᱩ ᱜᱮ ᱱᱚᱣᱟ ᱫᱤᱥᱚᱢ ᱨᱮᱱ ᱢᱟᱹᱞᱤᱠ ᱠᱟᱱᱟ ᱠᱚ᱾ ᱡᱟᱦᱟᱸ ᱠᱟᱴᱩᱡ ᱡᱟᱦᱟᱸᱭ ᱱᱟᱜ ᱛᱟᱦᱮᱱ ᱠᱟᱱᱟᱭ, ᱪᱤᱯ ᱡᱟᱥᱴᱤᱥ ᱛᱟᱦᱮᱸ ᱠᱟᱱᱟ, ᱩᱱᱤᱭᱟᱜ ᱟᱹᱠᱤᱱ ᱡᱟᱦᱟᱸ ᱯᱤ ᱨᱟᱢᱟᱨᱮᱰᱰᱤ ᱚᱱᱟ ᱡᱟᱡᱽᱢᱮᱱᱴ ᱨᱮᱠᱤᱱ ᱢᱮᱱ ᱦᱚᱪᱚ ᱟᱠᱟᱫᱼᱟ᱾ ᱟᱨ ᱱᱚᱰᱮᱱ ᱠᱚ ᱟᱹᱫᱤᱵᱟᱹᱥᱤ ᱟᱨ ᱱᱩᱠᱩ ᱢᱩᱲᱵᱟᱹᱥᱤ ᱜᱮ ᱱᱚᱰᱮᱱ ᱠᱚᱫᱚ ᱢᱟᱹᱞᱤᱠ ᱠᱟᱱᱟ ᱠᱚ᱾ ᱟᱨ ᱱᱩᱠᱩ ᱡᱟᱦᱟᱸ ᱛᱤᱱᱟᱹᱜ ᱜᱮ ᱵᱟᱦᱨᱮ ᱫᱤᱥᱚᱢ ᱠᱷᱚᱱ ᱠᱚ ᱦᱮᱡ ᱟᱠᱟᱱ, ᱱᱩᱠᱩ ᱤᱭᱩᱨᱮᱥᱤᱭᱟ ᱠᱷᱚᱱ ᱠᱚ ᱦᱮᱡ ᱟᱠᱟᱱ, ᱡᱚᱛᱚ ᱱᱩᱠᱩ ᱫᱚ ᱤᱢᱤᱜᱨᱮᱥᱚᱱ ᱠᱟᱱᱟ ᱠᱚ᱾ ᱟᱨ ᱱᱤᱛᱚᱜ ᱫᱚ ᱱᱚᱰᱮ ᱵᱷᱟᱨᱚᱛ ᱫᱤᱥᱚᱢ ᱨᱮ ᱡᱟᱦᱟᱸ ᱜᱮ ᱧᱮᱞᱚᱜ ᱠᱟᱱᱟ ᱠᱚ, 7-8% ᱜᱮ ᱟᱹᱫᱤᱵᱟᱹᱥᱤ ᱢᱮᱱᱟᱜ ᱠᱚᱣᱟ, ᱱᱩᱠᱩ ᱜᱮ ᱦᱩᱭᱩᱜ ᱠᱟᱱᱟ ᱠᱚ ᱱᱚᱰᱮ ᱠᱚ ᱢᱩᱞ ᱟᱹᱫᱤᱵᱟᱹᱥᱤ᱾ ᱟᱨ ᱱᱩᱠᱩ ᱜᱮ ᱱᱚᱰᱮᱱ ᱠᱚ ᱢᱟᱹᱞᱤᱠ ᱠᱟᱱᱟ, ᱦᱚᱠ ᱚᱫᱷᱤᱠᱟᱨ ᱫᱚ ᱢᱮᱱᱟᱜ ᱛᱟᱠᱚ᱾ ᱠᱤᱱᱛᱩ ᱟᱵᱚ ᱱᱤᱛᱚᱜ ᱡᱟᱦᱟᱸ ᱥᱚᱨᱠᱟᱨᱟᱜ ᱡᱟᱦᱟᱸ ᱱᱤᱭᱚᱢ ᱠᱟᱹᱱᱩᱱ ᱫᱚ ᱟᱵᱚ ᱱᱤᱛᱚᱜ ᱚᱱᱠᱟ ᱠᱟᱹᱱᱩᱱ ᱠᱚ ᱵᱮᱱᱟᱣᱮᱫᱼᱟ, ᱟᱹᱫᱤᱵᱟᱹᱥᱤ ᱱᱚᱰᱮ ᱠᱷᱚᱱ ᱢᱩᱪᱟᱹᱫ ᱵᱚᱱ ᱞᱟᱹᱜᱤᱫ ᱡᱳᱡᱚᱱᱟ ᱠᱚ ᱪᱟᱹᱞᱩ ᱟᱠᱟᱫ᱾ ᱡᱟᱦᱟᱸ ᱞᱮᱠᱟ ᱱᱚᱰᱮ ᱟᱞᱮ ᱰᱟᱦᱟᱨᱤ ᱰᱟᱸᱰᱵᱳᱥ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱛᱟᱹᱠᱤᱱᱟᱜ ᱡᱟᱱᱟᱢ ᱟᱹᱛᱩ ᱫᱤᱥᱚᱢ ᱨᱮ ᱨᱩᱝᱴᱟ ᱞᱮᱠᱟᱱᱟᱜ ᱠᱳᱢᱯᱟᱱᱤ ᱱᱚᱣᱟ 2022 ᱠᱷᱚᱱ ᱞᱟᱹᱲᱦᱟᱹᱭ ᱞᱮ ᱪᱟᱹᱞᱩ ᱟᱠᱟᱫᱼᱟ᱾ ᱱᱟᱛᱮ ᱨᱮ ᱚᱱᱟ ᱰᱟᱸᱰᱵᱳᱥ ᱠᱷᱚᱱ 1.5 ᱠᱤᱞᱳᱢᱤᱴᱟᱨ ᱥᱟᱺᱜᱤᱧ ᱨᱮᱜᱮ ᱱᱚᱣᱟ ᱚᱱᱟ ᱜᱩᱸᱰᱩᱨᱤᱭᱟᱹ ᱟᱹᱛᱩ ᱢᱮᱱᱟᱜᱼᱟ, ᱡᱟᱦᱟᱸ 1949 ᱢᱚᱥᱤᱭᱟ ᱨᱮ ᱜᱩᱞᱤᱠᱟᱸᱰ ᱦᱩᱭ ᱞᱮᱱᱟ᱾ ᱚᱸᱰᱮ ᱟᱵᱚᱨᱮᱱ ᱵᱤᱨ ᱠᱚ ᱥᱚᱦᱤᱫ ᱞᱮᱱ ᱛᱟᱦᱮᱱ ᱠᱚ, ᱚᱱᱟ ᱡᱟᱦᱟᱸ ᱥᱚᱦᱤᱫ ᱵᱤᱨ ᱤᱭᱟᱹ ᱛᱟᱠᱟᱱᱟ ᱠᱚ, ᱚᱱᱟ ᱡᱟᱭᱜᱟ ᱠᱚ ᱱᱚᱰᱮ ᱱᱟᱜ ᱠᱷᱚᱱ ᱠᱚ, ᱚᱱᱟ ᱠᱚ ᱡᱩᱫᱤ ᱦᱤᱡᱩᱜ ᱠᱟᱱ ᱫᱤᱱ ᱨᱮ ᱱᱚᱣᱟ ᱠᱚ ᱱᱟᱦᱟᱜ ᱵᱟᱝ ᱛᱟᱦᱮᱱᱟ, ᱟᱨ ᱱᱚᱣᱟ ᱡᱩᱫᱤ ᱛᱟᱦᱮᱱ ᱠᱟᱱᱟ, ᱮᱱᱠᱷᱟᱱ ᱟᱵᱚ ᱟᱹᱫᱤᱵᱟᱹᱥᱤ ᱫᱚ ᱱᱟᱦᱟᱜ ᱵᱚ ᱛᱟᱦᱮᱱ ᱠᱟᱱ ᱜᱮᱭᱟ᱾ ᱟᱫᱚ ᱱᱩᱠᱩᱣᱟᱜ ᱚᱱᱟ ᱥᱩᱪᱤᱱᱛᱤᱛ ᱡᱳᱡᱚᱱᱟ ᱢᱮᱱᱟᱜᱼᱟ, ᱚᱱᱟ ᱵᱞᱩ ᱯᱨᱤᱱᱴ ᱠᱚ ᱵᱮᱱᱟᱣ ᱟᱠᱟᱫᱼᱟ ᱡᱮ ᱱᱚᱣᱟ ᱫᱤᱥᱚᱢ ᱠᱷᱚᱱ ᱟᱹᱫᱤᱵᱟᱹᱥᱤ ᱪᱮᱫ ᱞᱮᱠᱟ ᱨᱮᱵᱚ ᱢᱩᱪᱟᱹᱫ ᱠᱚᱣᱟ᱾ ᱮᱱᱠᱷᱟᱱ ᱟᱹᱫᱤᱵᱟᱹᱥᱤ ᱫᱚ ᱱᱟᱦᱟᱜ ᱟᱵᱚ ᱫᱚ ᱵᱤᱨ ᱵᱩᱨᱩ ᱠᱚᱨᱮ ᱵᱚ ᱛᱟᱦᱮᱱᱟ ᱛᱚ, ᱮᱱᱠᱷᱟᱱ ᱟᱵᱚ ᱜᱮ ᱱᱟᱦᱟᱜ ᱟᱠᱚ ᱫᱚᱠᱚ ᱦᱤᱨᱠᱟᱹ ᱟᱵᱚᱱ ᱠᱟᱱᱟ ᱢᱮᱱ ᱞᱮᱠᱷᱟᱱ ᱜᱟᱱᱚᱜᱼᱟ, ᱡᱮᱦᱮᱛᱩ ᱟᱵᱚ ᱫᱚ ᱱᱟᱦᱟᱜ ᱟᱹᱰᱤ ᱞᱟᱛᱟᱨ ᱡᱟᱹᱛᱤ ᱞᱮᱠᱟ ᱠᱚ ᱵᱷᱟᱹᱵᱤᱭᱮᱫ ᱵᱚᱱᱟ᱾ ᱟᱫᱚ ᱱᱤᱛᱚᱜ ᱚᱱᱟ ᱳᱰᱤᱥᱟ ᱨᱮ ᱰᱚᱵᱚᱞ ᱤᱧᱡᱤᱱ ᱥᱚᱨᱠᱟᱨ, ᱱᱚᱰᱮᱱᱤᱡ ᱡᱟᱦᱟᱸ ᱵᱷᱟᱨᱚᱛ ᱨᱤᱱᱤᱡ ᱢᱚᱦᱟᱱ ᱨᱟᱥᱴᱨᱚᱯᱚᱛᱤ ᱢᱟᱱᱚᱛᱟᱱᱤ ᱫᱨᱚᱯᱚᱫᱤ ᱢᱩᱨᱢᱩ ᱦᱚᱸ ᱢᱚᱭᱩᱨᱵᱷᱚᱸᱡᱽ ᱨᱤᱱᱤᱡ ᱠᱟᱱᱟᱭ, ᱟᱨ ᱱᱚᱰᱮ ᱱᱚᱣᱟ ᱳᱰᱤᱥᱟ ᱨᱤᱱᱤᱡ ᱢᱩᱠᱷᱭᱚᱢᱚᱱᱛᱨᱤ ᱦᱚᱸ ᱟᱹᱫᱤᱵᱟᱹᱥᱤ ᱠᱟᱱᱟᱭ, ᱟᱨ ᱢᱚᱭᱩᱨᱵᱷᱚᱸᱡᱽ ᱨᱤᱱᱤᱡ ᱡᱤᱞᱟᱯᱟᱲ ᱦᱚᱸ ᱟᱹᱫᱤᱵᱟᱹᱥᱤ ᱠᱟᱱᱟᱭ᱾ ᱟᱫᱚ ᱟᱹᱫᱤᱵᱟᱹᱥᱤ ᱡᱚᱛᱚ ᱢᱩᱠᱷᱭᱚᱢᱚᱱᱛᱨᱤ ᱦᱚᱸ, ᱠᱚᱞᱮᱠᱴᱚᱨ ᱦᱚᱸ, ᱨᱟᱥᱴᱨᱚᱯᱚᱛᱤ ᱮᱱᱦᱚᱸ ᱟᱹᱫᱤᱵᱟᱹᱥᱤ ᱜᱮ ᱱᱩᱱᱟᱹᱜ ᱱᱟᱪᱟᱨ ᱨᱮᱜᱮ ᱢᱮᱱᱟᱜ ᱠᱚᱣᱟ ᱟᱨ ᱨᱚᱰᱚᱡ ᱠᱚᱪᱞᱚᱱ ᱨᱮᱠᱚ ᱛᱟᱦᱮᱱ ᱠᱟᱱᱟ᱾ ᱮᱱᱠᱷᱟᱱ ᱱᱚᱰᱮᱱᱤᱡ ᱡᱚ ᱛᱚᱦᱥᱤᱞᱫᱟᱨ ᱫᱚ ᱩᱱᱠᱩ ᱯᱟᱞᱮᱱ ᱚᱰᱟᱨ ᱠᱚ ᱮᱢ ᱟᱠᱟᱫᱮᱭᱟ ᱡᱮ ᱟᱹᱫᱤᱵᱟᱹᱥᱤ ᱪᱮᱛᱟᱱ ᱨᱮᱜᱮ ᱱᱟᱦᱟᱪᱟᱨ ᱫᱚ ᱪᱟᱹᱞᱩᱭ ᱢᱮ᱾ ᱟᱨ ᱱᱚᱣᱟ ᱡᱟᱦᱟᱸ ᱚᱲᱟᱜ ᱫᱩᱣᱟᱹᱨ ᱠᱚ ᱨᱟᱹᱯᱩᱫ ᱠᱮᱜᱼᱟᱭ, ᱱᱚᱣᱟ ᱫᱚ ᱵᱤᱱᱟᱹ ᱜᱨᱟᱢ ᱥᱚᱵᱷᱟ ᱛᱮ ᱨᱟᱹᱯᱩᱫ ᱟᱠᱟᱫ, ᱚᱥᱟᱢᱵᱤᱫᱷᱟᱱᱤᱠ ᱵᱷᱟᱵᱮ ᱨᱟᱹᱯᱩᱫ ᱟᱠᱟᱫ᱾ ᱮᱱᱠᱷᱟᱱ ᱟᱞᱮ ᱱᱟᱦᱟᱜ ᱱᱤᱛᱚᱜ ᱱᱚᱣᱟ ᱡᱟᱦᱟᱸ ᱯᱩᱠᱷᱩᱨᱤᱭᱟᱹ ᱨᱮ ᱜᱨᱟᱢ ᱥᱚᱵᱷᱟ ᱞᱮ ᱫᱚᱦᱚ ᱞᱮᱫᱟ, ᱚᱱᱟ ᱜᱨᱟᱢ ᱥᱚᱵᱷᱟ ᱨᱮ ᱯᱟᱨᱤᱛ ᱮᱱᱟ᱾ ᱟᱨ ᱱᱤᱛᱚᱜ ᱫᱚ ᱱᱩᱭ ᱛᱚᱦᱥᱤᱞᱫᱟᱨ ᱪᱮᱛᱟᱱ ᱨᱮ ᱟᱞᱮ ᱯᱟᱹᱨᱤ ᱯᱟᱨᱚᱢᱯᱚᱨᱤᱠ ᱜᱨᱟᱢ ᱥᱚᱵᱷᱟ ᱯᱟᱦᱴᱟ ᱥᱮᱫ ᱠᱷᱚᱱ ᱠᱟᱹᱱᱩᱱᱤ ᱠᱟᱨᱣᱟᱭ ᱞᱮ ᱟᱞᱮ ᱯᱟᱹᱞᱤ ᱞᱮ ᱮᱦᱚᱵᱟ ᱱᱟᱦᱟᱜ᱾ ᱥᱚᱨᱠᱟᱨ ᱦᱟᱸᱜ ᱡᱟᱦᱟᱸᱭ ᱢᱮᱱᱮᱜᱼᱟ, ᱰᱟᱸᱰᱵᱩᱥ ᱮᱭᱟᱨ ᱥᱴᱨᱤᱯ ᱨᱮ ᱚᱱᱟ ᱮᱠᱥᱴᱮᱱᱥᱚᱱᱮᱜᱼᱟ, ᱟᱫᱚ ᱚᱱᱟ ᱮᱨᱤᱭᱟ ᱨᱮᱜᱮ ᱤᱧᱟᱹᱜ ᱚᱲᱟᱜ ᱦᱚᱸ᱾ ᱟᱫᱚ ᱱᱚᱰᱮ ᱧᱮᱞᱚᱜᱚᱜ ᱠᱟᱱᱟ ᱡᱮ ᱢᱤᱫᱴᱟᱝ ᱯᱷᱤᱯᱛᱷ ᱥᱤᱰᱩᱞ ᱮᱨᱤᱭᱟ ᱨᱮ ᱟᱹᱫᱤᱵᱟᱹᱥᱤ ᱠᱚ ᱪᱮ ᱥᱟᱱᱛᱟᱲ ᱠᱚᱣᱟᱜ ᱵᱤᱱᱟᱹ ᱚᱱᱩᱢᱚᱛᱤ ᱪᱮ ᱵᱤᱱᱟᱹ ᱜᱨᱟᱢ ᱥᱚᱵᱷᱟ ᱛᱮ ᱚᱠᱚᱭ ᱦᱚᱸ ᱡᱟᱦᱟᱱᱟᱜ ᱵᱟᱠᱚ ᱪᱤᱠᱟᱹ ᱫᱟᱲᱮᱭᱟᱜᱼᱟ᱾ ᱮᱱᱠᱷᱟᱱ ᱱᱚᱰᱮᱱᱤᱡ ᱛᱚᱦᱥᱤᱞᱫᱟᱨ ᱡᱟᱦᱟᱸᱭ ᱦᱩᱭᱩᱜ ᱠᱟᱱᱟ ᱵᱤᱥᱣᱚᱱᱟᱛᱷ ᱵᱤᱥᱟᱲ, ᱱᱩᱭ ᱢᱟ ᱮᱠᱫᱚᱢ ᱮᱠᱚᱪᱷᱚᱛᱨᱚ ᱞᱮᱠᱟᱭ ᱴᱷᱤᱠ ᱠᱮᱜᱼᱟ᱾ ᱟᱡ 18 ᱛᱟᱹᱨᱤᱠᱷ ᱨᱮ ᱢᱤᱫᱴᱟᱝ ᱱᱳᱴᱤᱥ ᱮ ᱮᱢ ᱠᱮᱜᱼᱟ ᱟᱨ 20 ᱛᱟᱹᱨᱤᱠᱷ ᱠᱷᱟᱱ ᱜᱮ ᱟᱡ ᱨᱟᱹᱯᱩᱫ ᱨᱮᱭᱟᱜ ᱮ ᱮᱦᱚᱵ ᱠᱮᱜᱼᱟ᱾ ᱟᱨ ᱚᱱᱟ ᱱᱳᱴᱤᱥ ᱨᱮ ᱚᱞ ᱟᱠᱟᱱᱟ ᱡᱮ 30 ᱫᱤᱱ ᱵᱷᱤᱛᱨᱤ ᱨᱮ ᱟᱯᱮ ᱱᱚᱣᱟ ᱨᱟᱹᱯᱩᱫ ᱯᱮ ᱟᱨ ᱵᱟᱠᱷᱟᱱ ᱤᱧ ᱦᱚᱸᱧ ᱨᱟᱹᱯᱩᱫᱟ, ᱚᱱᱟ ᱦᱚᱸᱭ ᱚᱞ ᱟᱠᱟᱫᱼᱟ᱾ ᱮᱱᱠᱷᱟᱱ ᱢᱮᱱᱠᱷᱟᱱ ᱱᱚᱜᱼᱚ ᱱᱚᱝᱠᱟ ᱟᱹᱣᱨᱤ ᱥᱮᱴᱮᱨᱚᱜ ᱨᱮᱜᱮ ᱥᱚᱸᱜᱮ ᱦᱚᱲᱟᱜ ᱪᱮᱫ ᱦᱚᱸ ᱦᱩᱫᱤᱥ ᱵᱟᱝ ᱠᱟᱛᱮ, ᱟᱨ ᱚᱱᱠᱟᱱ ᱚᱠᱛᱚ ᱨᱮ ᱦᱮᱡ ᱮᱱᱟ ᱡᱟᱦᱟᱸ ᱛᱤᱱ ᱡᱚᱦᱚᱜ ᱪᱚ ᱠᱚᱲᱟ ᱠᱚᱫᱚ ᱪᱤᱞᱤ ᱦᱚᱸ ᱵᱟᱝᱞᱮ ᱛᱟᱦᱮᱸ ᱠᱟᱱᱟ, ᱮᱱᱠᱷᱟᱱ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ᱾ ᱢᱤᱫ ᱫᱷᱟᱣ ᱫᱚ ᱚᱱᱠᱟ ᱛᱮᱜᱮ ᱠᱩᱲᱤ ᱥᱩᱢᱩᱝ ᱠᱚ ᱛᱟᱦᱮᱸ ᱜᱚᱫ ᱞᱮᱱᱟ, ᱮᱱ ᱨᱮᱦᱚᱸ ᱩᱱᱠᱩᱣᱟᱜ ᱡᱳᱨ ᱛᱮᱜᱮ ᱢᱤᱫ ᱫᱷᱟᱣ ᱫᱚᱞᱮ ᱞᱟᱜᱟ ᱨᱩᱣᱟᱹᱲ ᱞᱮᱱᱟ᱾ ᱢᱮᱱᱠᱷᱟᱱ ᱱᱤᱭᱟᱹ ᱫᱷᱟᱣ ᱢᱟ ᱚᱱᱠᱟᱱ ᱚᱠᱛᱚ ᱨᱮ ᱦᱮᱡ ᱮᱱᱟ ᱫᱚ, ᱟᱨ ᱩᱱᱟᱹᱜ ᱰᱷᱮᱨ ᱯᱷᱳᱨᱥ ᱮ ᱟᱹᱜᱩ ᱠᱮᱫ ᱠᱚᱣᱟ, ᱠᱩᱲᱤ ᱠᱚᱦᱚᱸ ᱵᱟᱠᱚ ᱡᱩᱢᱤᱫ ᱫᱟᱲᱮᱭᱟᱫᱟ, ᱟᱨ ᱠᱚᱲᱟ ᱢᱟ ᱩᱱ ᱡᱚᱦᱚᱜ ᱢᱟ ᱵᱟᱝᱞᱮ ᱛᱟᱦᱮᱸ ᱴᱷᱤᱠ ᱜᱚᱫ ᱞᱮᱱᱟ᱾ ᱟᱨ ᱦᱮᱡ ᱠᱟᱛᱮ ᱞᱮ ᱧᱮᱞᱮᱫᱼᱟ ᱫᱚ ᱚᱲᱟᱜ ᱫᱩᱣᱟᱹᱨ ᱠᱚᱠᱚ ᱨᱟᱹᱯᱩᱫ ᱟᱠᱟᱫᱼᱟ᱾ ᱟᱨ ᱱᱤᱛᱚᱜ ᱱᱚᱝᱠᱟ ᱞᱮ ᱚᱥᱩᱵᱤᱫᱷᱟᱜ ᱠᱟᱱᱟ᱾ ᱤᱱᱟᱹ ᱚᱠᱛᱚ ᱨᱮ 17 ᱛᱟᱹᱨᱤᱠᱷ ᱟᱨᱦᱚᱸ ᱯᱚᱨᱤᱠᱠᱷᱟ ᱛᱟᱦᱮᱸ ᱠᱟᱱᱟ, ᱚᱱᱟ ᱢᱟᱲᱟᱝ ᱨᱮᱜᱮ ᱱᱚᱣᱟ ᱮᱨᱤᱭᱟ ᱨᱮᱭᱟᱜ ᱫᱚ ᱱᱚᱣᱟ ᱤᱞᱮᱠᱴᱨᱤᱠ ᱠᱚᱭ ᱠᱟᱹᱴᱤ ᱠᱮᱜᱼᱟ᱾ ᱟᱹᱰᱤ ᱦᱚᱲ ᱠᱚ ᱱᱮᱦᱚᱨ ᱵᱟᱲᱟ ᱠᱮᱫᱮ ᱜᱮᱭᱟᱞᱮ, ᱟᱞᱮ ᱠᱚᱜᱮ ᱢᱮᱛᱟᱭ ᱠᱟᱱᱟ, ᱜᱤᱫᱽᱨᱟᱹ ᱠᱚᱣᱟᱜ ᱯᱚᱨᱤᱠᱠᱷᱟ ᱠᱚ ᱦᱩᱭᱩᱜ ᱠᱟᱱᱟ, ᱱᱚᱣᱟ ᱚᱠᱛᱚ ᱨᱮᱫᱚ ᱤᱞᱮᱠᱴᱨᱤᱠ ᱠᱚ ᱟᱞᱚᱢ ᱠᱟᱹᱴᱤᱭᱟ᱾ ᱟᱫᱚ ᱩᱱᱤ ᱵᱟᱭ ᱵᱟᱛᱟᱣ ᱞᱟᱜᱼᱟ, ᱠᱷᱟᱹᱞᱤ ᱮᱠᱚ ᱪᱷᱚᱛᱨᱚ ᱞᱮᱠᱟ ᱟᱡᱟᱜ ᱠᱩᱥᱤ, ᱥᱮᱫᱟᱭ ᱞᱮᱠᱟ ᱡᱳᱨ ᱡᱟᱨ ᱢᱩᱞᱩᱠ ᱛᱟᱨ ᱚᱱᱟ ᱞᱮᱠᱟᱭ ᱠᱟᱹᱢᱤ ᱤᱫᱤ ᱠᱮᱜᱼᱟ᱾ ᱟᱫᱚ ᱱᱚᱜᱼᱚ ᱱᱚᱣᱟ ᱠᱚ ᱟᱹᱰᱤ ᱵᱟᱹᱲᱤᱡ᱾ ᱱᱤᱛᱚᱜ ᱫᱚ ᱤᱞᱮᱠᱴᱨᱤᱠ ᱠᱟᱱᱮᱠᱥᱚᱱ ᱦᱮᱱᱟᱜ ᱪᱮ ᱵᱟᱝ? ᱱᱤᱛᱚᱜ ᱵᱟᱹᱱᱩᱜᱼᱟ, ᱠᱟᱹᱴᱤ ᱟᱠᱟᱫ᱾ ᱠᱟᱹᱴᱤ ᱟᱠᱟᱫ ᱜᱮ᱾ ᱚᱱᱟ ᱠᱚᱫᱚ ᱠᱟᱹᱴᱤ ᱪᱟᱵᱟ᱾ ᱡᱚᱛᱚ ᱢᱤᱴᱚᱨ ᱯᱷᱤᱴᱚᱨ ᱠᱚ ᱡᱚᱛᱚᱭ ᱤᱫᱤ ᱠᱮᱜᱼᱟ᱾ ᱟᱨ ᱱᱤᱛᱚᱜ ᱦᱚᱸ ᱦᱟᱱᱟ ᱴᱚᱞᱟ ᱠᱚᱨᱮ ᱚᱱᱟ ᱵᱷᱚᱲᱟ ᱞᱮᱠᱟ ᱢᱮᱱᱟᱜ ᱞᱮᱭᱟ, ᱚᱱᱟ ᱠᱚᱨᱮ ᱦᱚᱸ ᱞᱟᱜᱟᱣ ᱞᱮ ᱢᱮᱛᱟ ᱠᱚ ᱠᱟᱱᱟ᱾ ᱱᱩᱠᱩ TPNODL, ᱩᱱᱠᱩ ᱠᱚ ᱢᱮᱱᱟ ᱦᱟᱯᱮ ᱟᱨ 7 ᱫᱤᱱ ᱜᱟᱱ, ᱮᱱᱠᱷᱟᱱ ᱫᱚ ᱵᱩᱡᱷᱟᱹᱜ ᱠᱟᱱᱟ ᱡᱮ ᱱᱩᱭ ᱥᱚᱨᱠᱟᱨ ᱫᱚ ᱱᱚᱣᱟ ᱟᱹᱫᱤᱵᱟᱹᱥᱤ ᱞᱟᱹᱜᱤᱫ ᱫᱚ ᱪᱮᱫ ᱦᱚᱸ ᱚᱱᱠᱟ ᱫᱚ ᱥᱩᱵᱤᱫᱷᱟ ᱫᱚ ᱵᱟᱭ ᱠᱚᱨᱟᱣ ᱫᱟᱲᱮᱭᱟᱜᱼᱟ᱾ ᱟᱫᱚ ᱱᱤᱛᱚᱜ ᱡᱟᱦᱟᱸ ᱞᱮᱠᱟ ᱡᱟᱸᱫᱮ ᱛᱟᱸᱫᱮ ᱢᱮᱱᱟᱜ ᱞᱮᱭᱟ, ᱱᱤᱛᱚᱜ ᱫᱟᱜ ᱥᱚᱢᱚᱭ ᱨᱮ ᱡᱟᱹᱯᱩᱫᱮᱜᱼᱟᱭ, ᱠᱷᱟᱹᱞᱤ ᱛᱤᱨᱯᱟᱞ ᱠᱚ ᱮᱢ ᱧᱚᱜ ᱟᱠᱟᱫ ᱞᱮᱭᱟ, ᱤᱱᱟᱹ ᱠᱚ ᱟᱠᱟ ᱵᱟᱲᱟ ᱠᱟᱛᱮ ᱞᱮ ᱛᱟᱦᱮᱱ ᱠᱟᱱᱟ᱾ ᱟᱨ ᱫᱟᱜ ᱴᱷᱤᱞᱤ ᱪᱮ ᱫᱟᱠᱟ ᱴᱩᱠᱩᱡ ᱚᱱᱟ ᱠᱚᱫᱚ ᱵᱟᱦᱨᱮ ᱠᱚᱨᱮ ᱜᱮ ᱛᱟᱦᱮᱱ ᱠᱟᱱᱟ᱾ ᱜᱤᱫᱽᱨᱟᱹ ᱠᱚ ᱠᱷᱟᱹᱞᱤ ᱡᱟᱸᱫᱮ ᱛᱟᱸᱫᱮ, ᱚᱞᱚᱜ ᱯᱟᱲᱦᱟᱣ ᱦᱚᱸ ᱵᱟᱠᱚ ᱯᱟᱲᱦᱟᱣ ᱫᱟᱲᱮᱭᱟᱜ ᱠᱟᱱᱟ, ᱮᱴᱠᱮᱴᱚᱬᱮ ᱨᱮᱜᱮ ᱢᱮᱱᱟᱜ ᱟᱠᱟᱫ ᱞᱮᱭᱟ᱾ ᱥᱨᱤᱢᱚᱛᱤ ᱵᱟᱞᱤᱢᱚᱬᱤ ᱴᱩᱰᱩ, ᱯᱩᱨᱟᱯᱟᱱᱤ ᱜᱨᱟᱢ ᱯᱚᱧᱪᱟᱭᱮᱛ ᱨᱤᱱᱤᱡ ᱥᱚᱫᱚᱥᱥᱚ᱾ ᱛᱮᱦᱮᱧ ᱟᱞᱮ ᱱᱚᱝᱠᱟ ᱯᱚᱨᱤᱥᱛᱷᱤᱛᱤ ᱨᱮᱞᱮ ᱧᱩᱨ ᱟᱠᱟᱱᱟ ᱡᱮ ᱥᱚᱨᱠᱟᱨ ᱟᱞᱮ ᱦᱚᱴᱟᱛ ᱮ ᱱᱳᱴᱤᱥ ᱮ ᱟᱞᱮ ᱠᱟᱱᱟ ᱟᱨ ᱦᱚᱴᱟᱛ ᱮ ᱨᱟᱹᱯᱩᱫᱮᱜᱼᱟ᱾ ᱛᱚ ᱥᱚᱨᱯᱚᱧᱪ ᱛᱚ ᱱᱤᱦᱟᱹᱛ ᱱᱤᱛᱚᱜ ᱯᱚᱨᱡᱚᱱᱛᱚ ᱱᱳᱴᱤᱥ ᱦᱤᱡᱩᱜ ᱠᱟᱱᱟ ᱢᱮᱱᱛᱮ ᱪᱮᱫ ᱠᱷᱚᱵᱚᱨ ᱦᱚᱸ ᱵᱟᱭ ᱵᱟᱲᱟᱭ ᱦᱚᱪᱚ ᱟᱠᱟᱫ ᱞᱤᱧᱟ᱾ ᱛᱚ ᱟᱹᱞᱤᱧ ᱱᱤᱱᱟᱹᱜ ᱞᱤᱧ ᱢᱮᱱᱮᱫᱼᱟ ᱡᱮ ᱱᱚᱣᱟ ᱯᱚᱧᱪᱟᱭᱮᱛ ᱨᱤᱱᱤᱡ ᱠᱟᱱᱟᱞᱤᱧ, ᱟᱹᱞᱤᱧ ᱥᱚᱨᱯᱚᱧᱪ ᱠᱟᱱᱟᱞᱤᱧ, ᱟᱹᱞᱤᱧ ᱢᱟ ᱱᱤᱦᱟᱹᱛᱤ ᱵᱟᱲᱟᱭ ᱫᱚᱨᱠᱟᱨ, ᱯᱷᱟᱥᱴ ᱨᱮ ᱱᱳᱴᱤᱥ ᱮ ᱮᱢᱟ, ᱚᱱᱟ ᱢᱟ ᱵᱟᱲᱟᱭ ᱫᱚᱨᱠᱟᱨ, ᱠᱤᱱᱛᱩ ᱱᱤᱛᱚᱜ ᱯᱚᱨᱡᱚᱱᱛᱚ ᱦᱚᱸ ᱟᱹᱞᱤᱧ ᱫᱚ ᱚᱲᱟᱜ ᱫᱩᱣᱟᱹᱨ ᱮ ᱨᱟᱹᱯᱩᱫ ᱠᱮᱫ ᱨᱮᱦᱚᱸ ᱱᱤᱛᱚᱜ ᱯᱚᱨᱡᱚᱱᱛᱚ ᱟᱹᱞᱤᱧ ᱫᱚ ᱵᱟᱭ ᱡᱟᱱᱟᱣ ᱟᱠᱟᱫ ᱞᱤᱧᱟ᱾ ᱛᱮᱦᱮᱧ ᱱᱳᱴᱤᱥ ᱮ ᱮᱢᱟ, ᱜᱟᱯᱟᱭ ᱨᱟᱹᱯᱩᱫᱮᱜᱼᱟ, ᱟᱨ ᱵᱟᱠᱷᱟᱱ ᱱᱚᱣᱟ ᱮᱞᱟᱣᱩᱱᱥ ᱮᱜᱼᱟᱭ ᱢᱤᱫ ᱫᱤᱱ ᱢᱟᱲᱟᱝ ᱨᱮ ᱟᱨ ᱥᱟᱸᱜᱮ ᱥᱟᱸᱜᱮ ᱰᱚᱡᱚᱨ ᱟᱹᱜᱩ ᱠᱟᱛᱮ ᱨᱟᱹᱯᱩᱫᱮᱜᱼᱟ᱾ ᱱᱚᱣᱟ ᱫᱚ ᱟᱹᱞᱤᱧ ᱦᱚᱸ ᱠᱩᱥᱤ ᱵᱟᱹᱞᱤᱧ ᱵᱩᱡᱷᱟᱹᱣᱮᱜᱼᱟ᱾ ᱟᱹᱞᱤᱧᱟᱜ ᱚᱲᱟᱜ ᱫᱩᱣᱟᱹᱨ ᱦᱚᱸ ᱨᱟᱹᱯᱩᱫ ᱟᱠᱟᱱ ᱜᱮᱭᱟ᱾ ᱟᱨ ᱟᱞᱮ ᱱᱤᱭᱟᱹ ᱞᱮ ᱵᱤᱨᱳᱫᱷᱮᱜᱼᱟ ᱡᱮ ᱟᱞᱮ ᱨᱟᱹᱯᱩᱫ ᱟᱠᱟᱱ ᱨᱮᱦᱚᱸ ᱟᱨᱦᱚᱸ ᱞᱮ ᱵᱮᱱᱟᱣ ᱨᱩᱣᱟᱹᱲ ᱜᱮᱭᱟ ᱟᱨ ᱞᱮ ᱛᱟᱦᱮᱱ ᱜᱮᱭᱟ᱾ ᱟᱞᱮ ᱟᱹᱛᱩ ᱫᱤᱥᱚᱢ ᱥᱮᱫᱟᱭ ᱦᱟᱯᱲᱟᱢ ᱠᱷᱚᱱ ᱠᱚ ᱫᱚᱦᱚ ᱟᱹᱜᱩ ᱟᱠᱟᱫᱼᱟ᱾ ᱟᱨ ᱡᱮᱦᱮᱛᱩ ᱟᱠᱚ ᱠᱚ ᱫᱚᱦᱚ ᱟᱹᱜᱩ ᱟᱠᱟᱫᱼᱟ, ᱢᱟᱱᱮ ᱟᱞᱮ ᱨᱮᱱ ᱜᱤᱫᱽᱨᱟᱹ ᱯᱤᱫᱽᱨᱟᱹ ᱦᱚᱸ ᱢᱮᱱᱟᱜ ᱠᱚᱣᱟ᱾ ᱛᱮᱦᱮᱧ ᱟᱞᱮ ᱢᱮᱱᱟᱜ ᱞᱮᱭᱟ, ᱟᱞᱮ ᱠᱚ ᱞᱟᱜᱟ ᱞᱮᱭᱟ, ᱟᱨ ᱟᱞᱮ ᱨᱮᱱ ᱜᱤᱫᱽᱨᱟᱹ ᱚᱠᱟ ᱨᱮᱠᱚ ᱛᱟᱦᱮᱱᱟ? ᱚᱱᱟᱛᱮ ᱟᱹᱞᱤᱧᱟᱜ ᱫᱟᱹᱵᱤ ᱫᱚ ᱟᱞᱮ ᱨᱟᱹᱯᱩᱫ ᱟᱠᱟᱱ ᱨᱮᱦᱚᱸ ᱟᱨᱦᱚᱸ ᱞᱮ ᱵᱮᱱᱟᱣ ᱨᱩᱣᱟᱹᱲ ᱜᱮᱭᱟ᱾ ᱟᱞᱮ ᱫᱚ ᱚᱲᱟᱜ ᱠᱚᱫᱚ ᱵᱟᱞᱮ ᱠᱷᱚᱡᱚᱜ ᱠᱟᱱᱟ, ᱟᱞᱮ ᱫᱚ ᱚᱛ ᱦᱟᱥᱟ ᱞᱮ ᱠᱷᱚᱡᱚᱜ ᱠᱟᱱᱟ᱾ ᱟᱹᱞᱤᱧ ᱨᱮᱱ ᱜᱤᱫᱽᱨᱟᱹ ᱯᱤᱫᱽᱨᱟᱹ ᱢᱮᱱᱟᱜ ᱠᱚᱣᱟ, ᱟᱹᱞᱤᱧ ᱨᱮᱱ ᱦᱚᱲ ᱦᱚᱸ ᱵᱟᱹᱱᱩᱜ ᱠᱚᱣᱟ᱾ ᱟᱹᱞᱤᱧ ᱦᱚᱲ ᱦᱚᱸᱭ ᱫᱟᱱᱟᱝ ᱥᱟᱹᱨᱤ ᱟᱠᱟᱱᱟ᱾ ᱟᱨ ᱱᱚᱣᱟ ᱡᱟᱭᱜᱟ ᱠᱷᱚᱱ ᱠᱚ ᱞᱟᱜᱟ ᱞᱤᱧ ᱠᱷᱟᱱ ᱟᱨ ᱟᱹᱞᱤᱧ ᱚᱠᱟ ᱨᱮᱞᱤᱧ ᱛᱟᱦᱮᱱᱟ? ᱜᱤᱫᱽᱨᱟᱹ ᱯᱤᱫᱽᱨᱟᱹ ᱢᱮᱨᱚᱢ ᱰᱟᱹᱝᱨᱤ ᱡᱚᱛᱚ ᱠᱚ ᱢᱮᱱᱟᱜ ᱟᱠᱟᱫ ᱠᱚᱣᱟ᱾ ᱟᱹᱞᱤᱧ ᱚᱠᱟ ᱛᱮᱞᱤᱧ ᱪᱟᱞᱟᱜᱼᱟ? ᱟᱹᱞᱤᱧ ᱫᱚ ᱱᱚᱣᱟ ᱡᱟᱭᱜᱟ ᱠᱷᱚᱱᱟᱜ ᱵᱟᱹᱞᱤᱧ ᱪᱟᱞᱟᱜᱼᱟ ᱟᱨ ᱵᱟᱹᱞᱤᱧ ᱥᱟᱦᱟᱜᱼᱟ᱾